ᱥᱟᱱᱟᱢ ᱠᱚ ᱡᱚᱦᱟᱨ, ᱤᱧ ᱥᱩᱵᱨᱚᱛᱚ ᱴᱩᱰᱩ᱾ ᱛᱮᱦᱮᱧ ᱫᱚ ᱠᱷᱟᱴᱚ ᱢᱟᱪᱷᱟ ᱫᱟᱨᱥᱚᱱᱤᱠ ᱠᱚᱣᱟᱜ ᱠᱟᱛᱷᱟ ᱵᱚᱱ ᱟᱸᱡᱚᱢᱟ᱾ ᱢᱤᱫ ᱦᱚᱲ ᱫᱟᱨᱥᱚᱱᱤᱠᱟᱜ ᱠᱟᱛᱷᱟ ᱵᱚᱱ ᱟᱸᱡᱚᱢᱟ, ᱥᱩᱞᱩᱠ ᱤᱫᱤᱛᱮ, ᱥᱟᱱᱛᱤ ᱤᱫᱤᱛᱮ᱾ ᱫᱷᱚᱨᱚᱢᱟᱱ ᱦᱚᱲ, ᱫᱷᱟᱨᱢᱤᱠ ᱦᱚᱲ ᱫᱚ ᱥᱟᱱᱛᱤ ᱟᱹᱜᱩ ᱨᱮᱱᱟᱜ ᱠᱚ ᱨᱤᱠᱟᱹᱭᱟ, ᱱᱟᱹᱭᱛᱮ ᱱᱟᱯᱟᱭ ᱛᱮ ᱱᱤᱨᱟᱹᱭ ᱛᱮ ᱛᱟᱦᱮᱸ ᱨᱮᱱᱟᱜ ᱠᱚ ᱨᱤᱠᱟᱹᱭᱟ ᱫᱷᱚᱨᱚᱢᱟᱱ ᱦᱚᱲ ᱫᱚ᱾ ᱫᱷᱚᱨᱚᱢ ᱨᱮᱫᱚ ᱮᱯᱮᱨᱦᱮᱸᱰᱮᱡ ᱵᱟᱭ ᱟᱹᱜᱩᱭᱟ, ᱥᱩᱞᱩᱠᱮ ᱟᱹᱜᱩᱭᱟ᱾ ᱱᱚᱣᱟ ᱜᱮ ᱛᱮᱦᱮᱧ ᱵᱚᱱ ᱜᱟᱞᱢᱟᱨᱟᱣᱟ ᱠᱷᱟᱴᱚ ᱛᱮ᱾ ᱛᱚ ᱚᱱᱟ ᱢᱟᱲᱟᱝ ᱨᱮ ᱢᱤᱫᱴᱤᱡ ᱵᱚᱱ ᱞᱟᱹᱭ ᱞᱮᱜᱮ, ᱱᱩᱭ ᱥᱟᱹᱫᱷᱩ ᱨᱟᱢᱪᱟᱸᱫᱽ ᱢᱩᱨᱢᱩ ᱫᱚ ᱫᱟᱨᱥᱚᱱᱤᱠ ᱠᱟᱱᱟᱭ, ᱢᱟᱨᱟᱝ ᱠᱚᱵᱤ ᱠᱟᱱᱟᱭ, ᱡᱚᱛᱚ ᱦᱚᱲ ᱜᱮᱵᱚᱱ ᱵᱟᱲᱟᱭᱟ᱾ ᱛᱚ ᱱᱩᱭᱟᱜ ᱠᱟᱛᱷᱟ ᱜᱮ ᱛᱮᱦᱮᱧᱟᱜ ᱠᱷᱟᱴᱚ ᱢᱟᱪᱷᱟ ᱛᱮᱵᱚᱱ ᱜᱟᱞᱢᱟᱨᱟᱣᱟ᱾ ᱚᱱᱟ ᱢᱟᱲᱟᱝ ᱨᱮ ᱡᱟᱦᱟᱸ ᱞᱟᱹᱭ ᱥᱟᱱᱟᱧ ᱠᱟᱱᱟ, ᱡᱮ ᱱᱩᱭ ᱥᱟᱹᱫᱷᱩ ᱨᱟᱢᱪᱟᱸᱫᱽ ᱢᱩᱨᱢᱩ ᱴᱷᱮᱱ ᱠᱷᱚᱱ ᱟᱹᱰᱤ ᱦᱚᱲ ᱤᱱᱥᱯᱟᱭᱟᱨᱮᱥᱚᱱ, ᱩᱫᱽᱜᱟᱹᱣ ᱠᱚ ᱧᱟᱢ ᱟᱠᱟᱫᱟ, ᱧᱩᱛᱩᱢᱟᱱ ᱦᱚᱲ ᱠᱚ ᱵᱮᱱᱟᱣ ᱟᱠᱟᱱᱟ᱾ ᱟᱨ ᱚᱱᱟ ᱵᱟᱨᱭᱟ ᱫᱚᱠᱤᱱ ᱦᱩᱭᱩᱜ ᱠᱟᱱᱟ ᱥᱟᱨᱚᱫᱟ ᱯᱨᱚᱥᱟᱫᱽ ᱠᱤᱥᱠᱩ ᱟᱨ ᱯᱚᱱᱰᱤᱛ ᱨᱚᱜᱷᱩᱱᱟᱛᱷ ᱢᱩᱨᱢᱩ᱾ ᱯᱚᱱᱰᱤᱛ ᱨᱚᱜᱷᱩᱱᱟᱛᱷ ᱢᱩᱨᱢᱩ ᱦᱚᱸ ᱱᱩᱭ ᱴᱷᱮᱱ ᱠᱷᱚᱱ ᱩᱫᱽᱜᱟᱹᱣ ᱥᱮ ᱤᱱᱥᱯᱟᱭᱟᱨᱮᱥᱚᱱ ᱡᱟᱦᱟᱸ ᱵᱚᱱ ᱢᱮᱱᱫᱟ, ᱱᱚᱰᱮ ᱧᱟᱢ ᱞᱮᱫᱟᱭ ᱪᱤᱠᱤ ᱵᱮᱱᱟᱣ ᱨᱮᱱᱟᱜ᱾ ᱴᱷᱤᱠ ᱜᱮᱭᱟ, ᱱᱚᱜᱼᱚ ᱱᱚᱝᱠᱟᱱᱟᱜ ᱠᱟᱛᱷᱟ᱾ ᱛᱟᱦᱞᱮ ᱱᱩᱭᱟᱜ ᱠᱟᱛᱷᱟ ᱠᱚ, ᱱᱩᱭ ᱫᱚ ᱢᱤᱫᱴᱤᱡ ᱢᱟᱨᱟᱝ ᱢᱟᱨᱟᱝ ᱠᱟᱛᱷᱟᱭ ᱨᱚᱲ ᱦᱚᱴᱚ ᱟᱠᱟᱫᱼᱟ, ᱵᱟᱱᱤ ᱠᱚ ᱢᱮᱛᱟᱜᱼᱟ, ᱚᱱᱟ ᱠᱚᱜᱮ ᱛᱮᱦᱮᱧ ᱵᱚᱱ ᱠᱷᱟᱴᱚ ᱛᱮᱵᱚᱱ ᱧᱮᱞᱟ᱾ ᱚᱱᱮ ᱡᱮ ᱞᱟᱹᱭ ᱦᱩᱭᱮᱱ ᱥᱩᱞᱩᱠ, ᱡᱚᱛᱚ ᱦᱚᱲ ᱜᱮ ᱥᱩᱞᱩᱠ ᱵᱚᱱ ᱠᱷᱚᱡᱽ ᱠᱟᱱᱟ, ᱱᱟᱯᱟᱭ ᱠᱟᱛᱷᱟ ᱠᱟᱱᱟ᱾ ᱥᱩᱞᱩᱠ ᱪᱤᱠᱟᱹᱛᱮ ᱦᱤᱡᱩᱜᱼᱟ, ᱚᱱᱟᱜᱮ ᱱᱟᱥᱮᱱᱟᱜ ᱵᱚᱱ ᱛᱤᱱᱟᱹᱜ ᱥᱟᱺᱜᱤᱧ ᱫᱟᱵᱚᱱ, ᱥᱟᱶᱨᱮ ᱛᱟᱦᱮᱱ ᱯᱮ, ᱟᱸᱡᱚᱢᱚᱜ᱾ ᱩᱱᱤ ᱞᱟᱹᱭᱮᱫᱼᱟᱭ, ᱫᱷᱚᱨᱚᱢ ᱜᱮ ᱢᱚᱱᱮ ᱫᱚᱭ ᱱᱚᱨᱚᱢᱟ᱾ ᱛᱟᱦᱞᱮ ᱫᱷᱚᱨᱚᱢᱟᱱ ᱦᱚᱲ ᱫᱚ ᱩᱱᱠᱩᱣᱟᱜ ᱢᱚᱱᱮ ᱱᱚᱨᱚᱢ ᱛᱟᱦᱮᱱᱟ, ᱩᱱᱠᱩ ᱫᱚ ᱮᱯᱮᱨ ᱦᱮᱸᱰᱮᱡ, ᱠᱟᱹᱭᱡᱟᱹ ᱠᱷᱟᱹᱯᱟᱹᱨᱤᱭᱟᱹ ᱵᱟᱠᱚ ᱥᱤᱨᱡᱟᱹᱣᱟ, ᱱᱟᱭᱛᱮ ᱱᱟᱯᱟᱭ ᱛᱮ ᱥᱩᱞᱩᱠ ᱛᱮ ᱛᱟᱦᱮᱸ ᱨᱮᱱᱟᱜ ᱠᱚ ᱨᱤᱠᱟᱹᱭᱟ᱾ ᱱᱚᱣᱟ ᱢᱤᱫᱴᱟᱝ ᱠᱟᱛᱷᱟᱭ ᱞᱟᱹᱭ ᱠᱟᱫᱟ᱾ ᱫᱚᱥᱟᱨ ᱠᱟᱛᱷᱟ ᱦᱩᱭᱩᱜ ᱠᱟᱱ ᱛᱟᱭᱟ, ᱫᱚᱥᱟᱨ ᱢᱟᱱᱮ ᱤᱧ ᱞᱮᱠᱟᱛᱮ ᱫᱚᱥᱟᱨᱤᱧ ᱞᱟᱹᱭᱫᱟ, ᱥᱟᱹᱨᱤ ᱵᱮᱜᱚᱨ ᱫᱷᱚᱨᱚᱢ ᱵᱟᱝ ᱟᱨᱡᱟᱜᱼᱟ, ᱫᱷᱚᱨᱚᱢ ᱵᱮᱜᱚᱨ ᱡᱤᱣᱤ ᱵᱟᱝ ᱢᱟᱡᱟᱜᱼᱟ᱾ ᱟᱹᱰᱤ ᱢᱟᱨᱟᱝ ᱠᱟᱛᱷᱟ ᱠᱟᱱᱟ᱾ ᱥᱟᱹᱨᱤᱢ ᱵᱟᱫ ᱦᱚᱴᱚᱣᱟᱜ ᱠᱷᱟᱱ, ᱥᱟᱹᱨᱤ ᱠᱷᱚᱱ ᱥᱟᱺᱜᱤᱧ ᱨᱮᱢ ᱛᱟᱦᱮᱱ ᱠᱷᱟᱱ, ᱫᱷᱚᱨᱚᱢ ᱵᱟᱢ ᱟᱨᱡᱟᱣ ᱫᱟᱲᱮᱭᱟᱜᱼᱟ᱾ ᱥᱟᱹᱨᱤ ᱵᱮᱜᱚᱨ ᱫᱷᱚᱨᱚᱢ ᱵᱟᱝ ᱟᱨᱡᱟᱜᱼᱟ, ᱟᱨ ᱫᱷᱚᱨᱚᱢ ᱵᱮᱜᱚᱨ ᱡᱤᱣᱤ ᱵᱟᱝ ᱢᱟᱡᱟᱜᱼᱟ᱾ ᱱᱚᱣᱟ ᱢᱤᱫᱴᱤᱡ ᱟᱹᱰᱤ ᱢᱟᱨᱟᱝ ᱠᱟᱛᱷᱟ ᱠᱟᱱ ᱛᱟᱭᱟ᱾ ᱪᱚᱨᱪᱟᱭ ᱛᱟᱵᱚᱱ ᱯᱮ, ᱯᱩᱛᱷᱤ ᱠᱚ ᱯᱟᱲᱦᱟᱣ ᱛᱟᱵᱚᱱ ᱯᱮ ᱩᱱᱤᱭᱟᱜ᱾ ᱳᱠᱮ, ᱯᱚᱨᱮ ᱟᱨ ᱢᱤᱫᱴᱟᱝ ᱠᱟᱛᱷᱟ ᱱᱚᱝᱠᱟ ᱵᱚᱱ ᱧᱟᱢ ᱛᱟᱭᱟ, ᱥᱟᱹᱨᱤ ᱥᱩᱞᱩᱠ ᱤᱛᱟᱹ ᱛᱟᱵᱚᱱ ᱫᱤᱥᱚᱢ ᱨᱮᱵᱚᱱ ᱮᱨᱟ ᱤᱨᱟ᱾ ᱥᱟᱹᱨᱤ ᱥᱩᱞᱩᱠ ᱤᱛᱟᱹ ᱛᱟᱵᱚᱱ ᱫᱤᱥᱚᱢ ᱨᱮᱵᱚᱱ ᱮᱨᱟ ᱤᱨᱟ᱾ ᱦᱩᱲᱩ ᱵᱚᱱ ᱮᱨ ᱞᱮᱠᱷᱟᱱ ᱦᱳᱲᱳ ᱠᱚ ᱞᱟᱹᱭᱟ, ᱦᱳᱲᱳ, ᱦᱩᱲᱩ, ᱱᱚᱝᱠᱟ᱾ ᱦᱳᱲᱳ ᱮᱨ ᱞᱮᱠᱷᱟᱱ ᱦᱳᱲᱳ ᱜᱮ ᱤᱨ ᱟᱵᱚᱱ᱾ ᱵᱮᱝᱠ ᱨᱮ ᱴᱟᱠᱟ ᱵᱚᱱ ᱫᱚᱦᱚ ᱞᱮᱠᱷᱟᱱ ᱴᱟᱠᱟ ᱜᱮ ᱦᱟᱨᱟᱜᱼᱟ᱾ ᱡᱟᱦᱟᱸ ᱵᱚᱱ ᱮᱨᱟ, ᱛᱟᱦᱚᱞᱮ ᱪᱮᱫ ᱵᱚᱱ ᱮᱨᱟ? ᱥᱟᱹᱨᱤ ᱥᱩᱞᱩᱠ ᱤᱛᱟᱹ ᱛᱟᱵᱚᱱ, ᱥᱟᱹᱨᱤ ᱦᱚᱸ ᱤᱛᱟᱹ, ᱥᱟᱹᱨᱤ ᱨᱮᱱᱟᱜ ᱤᱛᱟᱹ ᱡᱩᱫᱤ ᱟᱵᱚ ᱮᱨᱟᱵᱚᱱ, ᱥᱟᱹᱨᱤ ᱜᱮᱵᱚᱱ ᱤᱨᱟ᱾ ᱥᱩᱞᱩᱠ, ᱥᱩᱞᱩᱠ ᱢᱟᱱᱮ ᱥᱟᱱᱛᱤ, ᱯᱤᱥ᱾ ᱱᱚᱣᱟ ᱡᱩᱫᱤ ᱟᱵᱚ ᱫᱤᱥᱚᱢ ᱨᱮᱵᱚᱱ ᱪᱷᱩᱲᱭᱟᱹᱣᱟ, ᱮᱨ ᱟᱵᱚᱱ, ᱛᱟᱦᱚᱞᱮ ᱚᱱᱟᱜᱮ ᱦᱩᱲᱩ ᱞᱮᱠᱟ ᱵᱤᱞᱤᱜ ᱛᱟᱵᱚᱱᱟ, ᱚᱱᱟᱜᱮ ᱤᱨ ᱟᱵᱚᱱ, ᱱᱚᱝᱠᱟᱱ ᱠᱟᱛᱷᱟ ᱢᱮᱱᱟᱜ ᱛᱟᱭᱟ᱾ ᱟᱨᱦᱚᱸ ᱢᱤᱫᱴᱟᱝ ᱱᱚᱰᱮ ᱟᱨ ᱢᱤᱫᱴᱟᱝ ᱠᱟᱛᱷᱟ ᱵᱚᱱ ᱧᱟᱢ ᱛᱟᱭᱟ, ᱫᱟᱨᱮ ᱨᱮ ᱢᱟᱛᱠᱚᱢ ᱫᱚ ᱥᱩᱱᱩᱢ ᱟᱱᱟᱝ, ᱠᱩᱸᱭᱰᱤ ᱨᱮ ᱡᱟᱝ ᱫᱚ, ᱥᱚᱨᱤ, ᱫᱟᱨᱮ ᱨᱮ ᱢᱟᱛᱠᱚᱢ ᱫᱚ ᱨᱟᱥᱟ ᱟᱱᱟᱝ, ᱠᱩᱸᱭᱰᱤ ᱨᱮ ᱡᱟᱝ ᱫᱚ ᱥᱩᱱᱩᱢ ᱟᱱᱟᱝ, ᱡᱤᱣᱤ ᱨᱮ ᱫᱷᱚᱨᱚᱢ ᱵᱟᱥᱟᱭᱮᱱᱟ, ᱫᱷᱟᱹᱨᱛᱤ ᱨᱮ ᱥᱩᱞᱩᱠ ᱢᱟᱰᱮᱨᱮᱱᱟ᱾ ᱛᱟᱦᱞᱮ ᱫᱷᱟᱹᱨᱛᱤ, ᱱᱚᱣᱟ ᱚᱭᱟᱝ ᱫᱷᱟᱹᱨᱛᱤ ᱡᱟᱦᱟᱸ ᱵᱚᱱ ᱢᱮᱛᱟᱜ ᱠᱟᱱ ᱫᱚ ᱵᱤᱥᱥᱚ ᱨᱮ, ᱥᱩᱞᱩᱠ ᱢᱟᱱᱮ ᱥᱟᱱᱛᱤ ᱵᱤᱨᱟᱡᱚᱜᱼᱟ, ᱦᱤᱡᱩᱜᱼᱟ, ᱢᱟᱰᱮᱨᱚᱜᱼᱟ, ᱢᱟᱰᱮᱨᱚᱜᱼᱟ, ᱯᱟᱥᱱᱟᱜᱼᱟ᱾ ᱪᱤᱠᱟᱹᱛᱮ? ᱡᱩᱫᱤ ᱡᱚᱛᱚ ᱦᱚᱲᱟᱜ ᱡᱤᱣᱤ ᱨᱮ, ᱡᱚᱛᱚ ᱢᱟᱹᱱᱢᱤ ᱴᱷᱮᱱ ᱡᱩᱫᱤ ᱱᱚᱣᱟ ᱫᱷᱚᱨᱚᱢ ᱵᱟᱥᱟᱜᱼᱟ, ᱞᱟᱦᱟ ᱨᱮᱜᱮ ᱵᱚᱱ ᱞᱟᱹᱭ ᱠᱟᱫᱟ, ᱞᱟᱦᱟ ᱨᱮᱜᱮ ᱞᱟᱹᱭ ᱠᱟᱫᱟ, ᱫᱷᱚᱨᱚᱢ ᱛᱮ ᱢᱚᱱᱮᱭ ᱱᱚᱨᱚᱢᱟ, ᱫᱷᱚᱨᱚᱢᱟᱱ ᱦᱚᱲᱟᱜ ᱢᱚᱱᱮ ᱱᱚᱨᱚᱢ᱾ ᱛᱟᱦᱞᱮ ᱡᱚᱛᱚ ᱦᱚᱲ ᱡᱩᱫᱤ ᱱᱚᱝᱠᱟ ᱫᱷᱚᱨᱚᱢ ᱛᱮᱵᱚᱱ ᱛᱟᱲᱟᱢᱟ, ᱡᱚᱛᱚ ᱦᱚᱲᱟᱜ ᱢᱚᱱᱮ ᱱᱚᱨᱚᱢᱟ, ᱟᱨ ᱚᱸᱰᱮ ᱫᱚ ᱥᱩᱞᱩᱠ ᱜᱮ ᱛᱟᱦᱮᱱᱟ, ᱥᱩᱞᱩᱠ, ᱥᱟᱱᱛᱤ ᱛᱟᱦᱮᱱᱟ᱾ ᱚᱱᱟ ᱪᱮᱫ ᱵᱚᱱ ᱞᱟᱹᱭᱟ, ᱠᱟᱹᱭᱡᱟᱹ ᱠᱷᱟᱹᱯᱟᱹᱨᱤᱭᱟᱹᱣ, ᱚᱥᱟᱱᱛᱤ, ᱚᱱᱟ ᱠᱚ ᱵᱟᱝ ᱛᱟᱦᱮᱱᱟ, ᱱᱚᱝᱠᱟᱱᱟᱜ ᱠᱟᱛᱷᱟ᱾ ᱛᱚ ᱛᱮᱦᱮᱧᱟᱜ ᱫᱚ ᱱᱤᱭᱟᱹ ᱜᱮᱵᱚᱱ ᱜᱟᱞᱢᱟᱨᱟᱣᱟ, ᱟᱨᱦᱚᱸ ᱵᱚᱱ ᱧᱟᱢᱟ, ᱱᱚᱝᱠᱟ ᱠᱷᱟᱴᱚ ᱠᱷᱟᱴᱚ ᱜᱮᱵᱚᱱ ᱜᱟᱞᱢᱟᱨᱟᱣ ᱤᱫᱤᱭᱟ᱾ ᱟᱯᱮ ᱦᱚᱸ ᱯᱟᱲᱦᱟᱣ ᱛᱟᱵᱚᱱ ᱯᱮ᱾ ᱱᱚᱝᱠᱟ ᱢᱟᱨᱟᱝ ᱢᱟᱨᱟᱝ ᱠᱟᱛᱷᱟ ᱢᱮᱱᱟᱜ ᱛᱟᱭᱟ, ᱢᱟᱨᱟᱝ ᱢᱟᱨᱟᱝ ᱠᱟᱛᱷᱟ᱾ ᱦᱮᱸ, ᱛᱮᱦᱮᱧ ᱫᱚ ᱱᱮᱰᱮ ᱜᱮ, ᱢᱟ ᱮᱱᱠᱷᱟᱱ ᱯᱚᱨᱮ ᱟᱨᱚ ᱵᱚᱱ ᱧᱟᱯᱟᱢᱟ᱾